ᱵᱟᱠᱷᱟᱡ ᱡᱟᱦᱟᱸᱴᱟᱜ ᱜᱟᱹᱰᱤ ᱥᱟᱹᱲᱤ ᱦᱟᱛᱟᱣ ᱞᱮᱠᱷᱟᱡ᱾ ᱦᱟᱱᱟ ᱯᱷᱟᱱᱟ ᱚᱱᱠᱟ ᱢᱚᱱᱤᱦᱟᱨᱤ ᱫᱚᱠᱟᱱ ᱠᱚ ᱢᱮᱱᱟᱜᱼᱟ ᱱᱚᱰᱮ᱾ ᱯᱩᱭᱞᱩ ᱨᱮ ᱥᱟᱱᱟᱢ ᱠᱚᱜᱮ ᱡᱚᱦᱟᱨ᱾ ᱛᱚ ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱠᱚᱜᱮ ᱢᱚᱡᱽ ᱨᱮᱜᱮ ᱢᱮᱱᱟᱜ ᱯᱮᱭᱟ, ᱟᱨ ᱤᱧ ᱦᱚᱸ ᱢᱚᱡᱽ ᱨᱮᱜᱮ ᱢᱤᱱᱟᱹᱧᱟ, ᱧᱮᱞ ᱫᱟᱲᱮᱭᱟᱹᱧ ᱠᱟᱱᱟ ᱯᱮ᱾ ᱛᱚ ᱛᱮᱦᱮᱧ ᱫᱚ ᱱᱚᱰᱮ ᱠᱷᱚᱡ ᱜᱮ ᱵᱷᱤᱰᱤᱭᱳ ᱵᱚᱱ ᱮᱛᱚᱦᱚᱵ ᱮᱫᱟ᱾ ᱛᱚ ᱧᱮᱞ ᱛᱟᱵᱚᱱ ᱯᱮ ᱵᱞᱚᱜ ᱵᱷᱤᱰᱤᱭᱳ, M2B Santali blog channel ᱥᱮᱱ ᱠᱷᱚᱱ ᱤᱧ ᱜᱮ ᱢᱤᱴᱷᱩᱱ ᱴᱩᱰᱩ᱾ ᱛᱚ ᱟᱨ ᱢᱤᱫᱴᱮᱱ ᱵᱞᱚᱜ ᱵᱷᱤᱰᱤᱭᱳ ᱨᱮ ᱥᱟᱹᱜᱩᱱ ᱫᱟᱨᱟᱢᱮᱫ ᱯᱮᱭᱟᱹᱧ᱾ ᱛᱚ ᱛᱮᱦᱮᱧ ᱟᱞᱮ ᱪᱮᱫ ᱞᱮᱠᱟ ᱞᱮ ᱠᱟᱹᱢᱤᱭᱟ, ᱛᱚ ᱪᱮᱫ ᱞᱮᱠᱟ ᱠᱟᱹᱢᱤ ᱠᱚ ᱦᱩᱭᱩᱜ ᱛᱟᱞᱮ ᱜᱮᱭᱟ, ᱚᱱᱟᱧ ᱫᱮᱠᱷᱟᱣ ᱟᱯᱮᱭᱟ᱾ ᱵᱷᱤᱰᱤᱭᱳ ᱨᱮᱜᱮ ᱛᱟᱦᱮᱱ ᱛᱟᱵᱚᱱ ᱯᱮ᱾ ᱛᱚ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱯᱟᱪᱮᱫ ᱟᱹᱰᱤ ᱢᱚᱡᱽ ᱜᱮ ᱦᱩᱭᱩᱜᱼᱟ, ᱯᱟᱪᱮᱫ ᱧᱮᱞ ᱞᱟᱹᱜᱤᱫ ᱵᱷᱤᱰᱤᱭᱳ ᱜᱮ ᱦᱩᱭᱩᱜᱼᱟ᱾ ᱛᱚ ᱛᱟᱢᱤᱞᱱᱟᱰᱩ ᱨᱮ ᱢᱮᱱᱟᱜ ᱞᱮᱭᱟ, ᱠᱟᱹᱢᱤ ᱫᱟᱞᱮ, ᱛᱚ ᱚᱱᱟ ᱨᱮᱱᱟᱜ ᱜᱮ ᱵᱷᱤᱰᱤᱭᱳ ᱠᱟᱱᱟ᱾ ᱛᱚ ᱧᱮᱞ ᱛᱟᱵᱚᱱ ᱯᱮ, ᱤᱱᱡᱚᱭ ᱛᱟᱵᱚᱱ ᱯᱮ ᱟᱵᱚᱣᱟᱜ ᱵᱷᱤᱰᱤᱭᱳ᱾ ᱪᱚᱞᱚ᱾ ᱟᱨ ᱞᱟᱭᱤᱯᱷ ᱨᱮᱫᱚ ᱠᱟᱹᱢᱤ ᱠᱟᱹᱢᱤ ᱛᱮ ᱠᱤᱥᱟᱹᱬ ᱫᱚ ᱵᱟᱝ ᱦᱩᱭ ᱫᱟᱲᱮᱭᱟᱜᱼᱟ᱾ ᱵᱤᱡᱽᱱᱮᱥ ᱵᱟᱠᱷᱟᱡ ᱡᱟᱦᱟᱸᱴᱟᱜ ᱜᱟᱹᱰᱤ ᱥᱟᱹᱲᱤ ᱦᱟᱛᱟᱣ ᱞᱮᱠᱷᱟᱡ, ᱱᱚᱝᱠᱟᱱᱟᱜ ᱢᱟᱞ ᱴᱟᱱᱟᱣ ᱜᱟᱹᱰᱤ ᱦᱚᱸ ᱦᱟᱛᱟᱣ ᱞᱮᱠᱷᱟᱡ ᱟᱹᱰᱤ ᱢᱚᱡᱽ ᱜᱮᱭᱟ᱾ ᱧᱮᱞ ᱫᱟᱲᱮᱭᱟᱜ ᱠᱟᱱᱟ ᱯᱮ ᱤᱧᱟᱹᱜ ᱛᱟᱭᱱᱚᱢ ᱥᱮᱫ᱾ ᱛᱚ ᱟᱵᱚᱣᱟᱜ ᱪᱮᱥᱴᱟ ᱫᱚ ᱚᱱᱟᱜᱮ ᱢᱮᱱᱟᱜᱼᱟ, ᱡᱟᱦᱟᱸ ᱞᱮᱠᱟ ᱜᱟᱹᱰᱤ ᱡᱩᱫᱤ ᱵᱚᱱ ᱦᱟᱛᱟᱣ ᱫᱟᱲᱮᱭᱟᱫᱟ ᱠᱷᱟᱡ, ᱛᱚ ᱞᱟᱭᱤᱯᱷ ᱨᱮ ᱠᱤᱪᱷᱩ ᱠᱷᱟᱱᱤ ᱢᱟᱱᱮ ᱟᱵᱚᱣᱟᱜ ᱚᱞᱚᱜ ᱥᱚᱦᱚᱡᱽ ᱦᱩᱭᱩᱜ ᱛᱟᱵᱚᱱᱟ᱾ ᱛᱚ ᱧᱮᱞ ᱫᱟᱲᱮᱭᱟᱜ ᱠᱟᱱᱟ ᱯᱮ, ᱱᱚᱝᱠᱟᱱᱟᱜ ᱜᱟᱹᱰᱤ ᱦᱚᱸ ᱦᱟᱛᱟᱣ ᱞᱮᱠᱷᱟᱡ, ᱢᱟᱞ ᱴᱟᱱᱟ ᱜᱟᱹᱰᱤ ᱠᱟᱱᱟ, ᱟᱹᱰᱤ ᱢᱚᱡᱽ ᱜᱮᱭᱟ, ᱧᱮᱞ ᱫᱟᱲᱮᱭᱟᱜ ᱠᱟᱱᱟ ᱯᱮ᱾ ᱛᱚ ᱱᱚᱣᱟ ᱜᱟᱹᱰᱤ ᱫᱚ ᱵᱮᱥᱤ ᱫᱟᱢ ᱵᱟᱝ ᱦᱩᱭᱩᱜᱼᱟ, 4 ᱞᱟᱠᱷ ᱜᱟᱱ, 4.5 ᱞᱟᱠᱷ ᱜᱟᱱᱮ ᱦᱟᱛᱟᱣᱟᱭ ᱠᱤ ᱡᱟᱱ ᱱᱚᱝᱠᱟᱱᱟᱜ ᱜᱟᱹᱰᱤ ᱫᱚ᱾ ᱧᱮᱞ ᱫᱟᱲᱮᱭᱟᱜ ᱠᱟᱱᱟ ᱯᱮ᱾ ᱠᱟᱹᱢᱤ ᱡᱟᱦᱟᱸ ᱛᱤᱱᱟᱹᱜ ᱫᱤᱱᱮᱢ ᱠᱟᱹᱢᱤ ᱞᱮᱠᱷᱟᱡ ᱦᱚᱸ ᱵᱟᱢ ᱠᱤᱥᱟᱹᱬᱚᱜᱼᱟ᱾ ᱠᱟᱹᱢᱤ ᱠᱟᱹᱢᱤ ᱛᱮᱫᱚ᱾ ᱯᱚᱭᱥᱟ ᱠᱚ ᱦᱟᱱᱛᱮ ᱱᱟᱛᱮ ᱠᱷᱚᱨᱪᱟ ᱛᱮᱜᱮ ᱛᱟᱦᱮᱱ ᱜᱮᱭᱟ, ᱢᱤᱫ ᱨᱚᱠᱚᱢ ᱦᱟᱱᱟ ᱱᱟᱣᱟ ᱵᱚᱥᱛᱩ ᱨᱮᱜᱮ ᱪᱟᱞᱟᱜ ᱛᱮᱜᱮ ᱛᱟᱦᱮᱱ ᱜᱮᱭᱟ ᱯᱚᱭᱥᱟ ᱫᱚ᱾ ᱛᱚ ᱟᱵᱚᱣᱟᱜ ᱵᱷᱟᱵᱽᱱᱟ ᱫᱚ ᱫᱚᱠᱟᱱ ᱥᱚᱠᱟᱱ ᱵᱟ ᱱᱚᱝᱠᱟᱱᱟᱜ ᱜᱟᱹᱰᱤ, ᱫᱚᱠᱟᱱ ᱫᱚ ᱢᱟᱱᱮ ᱵᱟᱵᱚᱱ ᱫᱟᱲᱮᱭᱟᱜᱼᱟ ᱪᱟᱞᱟᱣ ᱫᱚ, ᱫᱚᱠᱟᱱ ᱪᱟᱞᱟᱣ ᱫᱟᱲᱮᱭᱟᱜᱼᱟ, ᱵᱟᱵᱚᱱ ᱫᱟᱲᱮᱭᱟᱜᱼᱟ ᱫᱚᱠᱟᱱ ᱫᱚ᱾ ᱛᱚ 2025 ᱦᱤᱡᱩᱜ ᱠᱟᱱᱟ, ᱵᱚᱞᱚᱜᱼᱟ ᱜᱮ ᱠᱮ ᱫᱤᱱ ᱛᱮ ᱱᱟᱦᱟᱜ᱾ ᱛᱚ 2025 ᱵᱚᱪᱷᱚᱨ ᱪᱟᱵᱟᱜ ᱛᱮ ᱟᱵᱚ ᱴᱟᱨᱜᱮᱴ ᱵᱚᱱ ᱦᱟᱛᱟᱣᱟ, 2026 ᱨᱮᱫᱚ ᱱᱟᱣᱟ ᱜᱟᱹᱰᱤ ᱵᱚᱱ ᱦᱟᱛᱟᱣᱟ, ᱱᱚᱝᱠᱟᱱᱟᱜ ᱢᱟᱞ ᱴᱟᱱᱟᱣ ᱜᱟᱹᱰᱤ᱾ ᱛᱚ ᱵᱷᱤᱰᱤᱭᱳ ᱨᱮ ᱧᱮᱞ ᱛᱟᱵᱚᱱ ᱯᱮ ᱟᱵᱚᱣᱟᱜ ᱵᱞᱚᱜ ᱵᱷᱤᱰᱤᱭᱳ ᱠᱚ, ᱟᱨ ᱥᱟᱯᱳᱨᱴ ᱮᱢᱟᱞᱤᱧ ᱵᱮᱱ, ᱥᱟᱯᱳᱨᱴ ᱤᱢᱟᱹᱧ ᱯᱮ ᱜᱟᱛᱮ ᱠᱚ᱾ ᱛᱚ ᱥᱟᱯᱳᱨᱴ ᱨᱮᱱᱟᱜ ᱟᱹᱰᱤ ᱫᱚᱨᱠᱟᱨ, ᱟᱯᱮᱭᱟᱜ ᱵᱤᱱᱟᱹ ᱥᱟᱯᱳᱨᱴ ᱛᱮ ᱟᱨᱚ ᱤᱧ ᱞᱟᱦᱟ ᱥᱮᱫ ᱵᱟᱹᱧ ᱪᱟᱞᱟᱣ ᱫᱟᱲᱮᱭᱟᱜᱼᱟ᱾ ᱛᱚ ᱟᱥᱤᱧ ᱫᱚᱦᱚᱭᱮᱫᱼᱟ ᱥᱟᱯᱳᱨᱴ ᱤᱢᱟᱹᱧ ᱟᱯᱮ ᱢᱮᱱᱛᱮ᱾ ᱛᱚ ᱵᱚᱠᱚ ᱵᱚᱭᱦᱟ ᱠᱚ, ᱢᱤᱥᱤ ᱠᱚ, ᱜᱟᱛᱮ ᱠᱚ, ᱥᱟᱸᱜᱟᱛ ᱠᱚ, ᱥᱟᱸᱜᱟᱛ ᱠᱩᱲᱤ ᱠᱚ, ᱡᱚᱛᱚ ᱛᱮᱜᱮ ᱢᱟᱱᱮ ᱢᱤᱞᱟᱢᱤᱥᱤ ᱠᱟᱛᱮ ᱥᱟᱯᱳᱨᱴ ᱤᱢᱟᱹᱧ ᱯᱮ, ᱟᱥᱤᱧ ᱫᱚᱦᱚᱭᱮᱫᱼᱟ᱾ ᱟᱨ ᱛᱮᱦᱮᱧᱟᱜ ᱵᱷᱤᱰᱤᱭᱳ ᱫᱚ ᱪᱮᱫ ᱞᱮᱠᱟ ᱞᱮ ᱠᱟᱹᱢᱤᱭᱟ ᱚᱱᱟ ᱠᱚᱧ ᱩᱫᱩᱜ ᱟᱯᱮᱭᱟ ᱱᱟᱦᱟᱜ, ᱛᱤᱱᱟᱹᱜ ᱜᱷᱚᱱᱴᱟ ᱞᱮ ᱠᱟᱹᱢᱤᱭᱟ ᱚᱱᱟ ᱠᱚᱧ ᱩᱫᱩᱜ ᱟᱯᱮᱭᱟ ᱡᱚᱛᱚ ᱰᱤᱴᱮᱞᱥ ᱛᱮ᱾ ᱛᱚ ᱧᱮᱞ ᱛᱟᱵᱚᱱ ᱯᱮ ᱵᱞᱚᱜ ᱵᱷᱤᱰᱤᱭᱳ᱾ ᱟᱨᱚ ᱧᱮᱞ ᱠᱮᱫᱟ ᱯᱮ ᱱᱚᱰᱮ ᱪᱷᱟᱰᱟᱣ ᱠᱟᱛᱮ, ᱟᱨ ᱱᱤᱛᱚᱝ ᱱᱚᱣᱟ ᱫᱚ ᱱᱚᱜᱼᱚ ᱱᱚᱝᱠᱟ ᱥᱩᱱᱩᱢ ᱞᱟᱜᱟᱣ ᱞᱟᱜᱮ, ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱣᱟ ᱫᱚ ᱥᱩᱱᱩᱢ ᱠᱟᱱᱟ᱾ ᱰᱤᱡᱮᱞ ᱟᱨᱚ ᱡᱚᱢ ᱥᱩᱱᱩᱢ ᱢᱮᱥᱟ ᱢᱮᱱᱟᱜᱼᱟ᱾ ᱵᱨᱟᱥ ᱛᱮ ᱱᱚᱝᱠᱟ ᱥᱩᱱᱩᱢ ᱞᱟᱜᱟᱣ ᱞᱟᱹᱜᱤᱫ, ᱟᱨ ᱞᱟᱜᱟᱣ ᱠᱟᱛᱮ ᱱᱚᱛᱮ ᱱᱚᱝᱠᱟ ᱪᱟᱯᱟᱫ ᱞᱟᱜᱟᱜ ᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱰᱮ ᱟᱨᱚ ᱵᱷᱚᱨᱟᱣ ᱦᱩᱭᱩᱜᱼᱟ, ᱨᱟᱲᱟ ᱡᱚᱠᱷᱚᱱ ᱢᱟᱱᱮ ᱟᱨᱟᱢ ᱦᱩᱭᱩᱜᱼᱟ᱾ ᱟᱨ ᱱᱩᱠᱩ ᱫᱚ ᱩᱲᱤᱥᱥᱟ ᱨᱮᱱ ᱠᱟᱱᱟ ᱠᱚ᱾ ᱱᱩᱠᱩ ᱯᱮ ᱦᱚᱲ, ᱱᱩᱭᱴᱟᱜ, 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 ᱱᱩᱠᱩ ᱩᱲᱤᱥᱥᱟ ᱨᱮᱱ ᱠᱟᱱᱟ ᱠᱚ ᱵᱚᱭᱦᱟ ᱠᱚ᱾ 3, 6, 9, 10, 15 और 5 दे दिया। 5 दे दिया तो बराबर यहाँ तक आएगा, 800 यहाँ तक। 14 देता था, इधर तक आ गया। अभी 15 देना पड़ेगा। নহ'লে জগাই নহ'ব। নহ'লে জগাই, ये माल उधर डालना पड़ेगा, देखो ना। पूरा 15 डालो, आइट बनाओ, 800 इधर ही डालो। এইটো অলপ চাফা কৰিব, নহ'লে জগাই নহ'ব। ᱱᱤᱛ ᱫᱚ ᱪᱟ ᱫᱟᱜ ᱧᱩ ᱪᱷᱩᱴᱤ, ᱥᱚᱢᱚᱭ ᱦᱩᱭᱩᱜ ᱠᱟᱱᱟ 12 ᱵᱟᱡᱟ, 12ᱴᱟ 16 ᱦᱩᱭᱩᱜ ᱠᱟᱱᱟ ᱱᱤᱛᱚᱝ ᱥᱚᱢᱚᱭ ᱫᱚ᱾ ᱱᱚᱣᱟ ᱥᱚᱢᱚᱭ ᱨᱮ ᱚᱠᱚᱭᱴᱟᱜ ᱪᱟ ᱫᱟᱜ ᱠᱚ ᱧᱩᱭ ᱜᱮᱭᱟ? ᱛᱚ ᱱᱩᱭ ᱛᱤᱦᱤᱧ ᱪᱟ ᱟᱹᱜᱩ ᱦᱟᱲᱟᱢᱮ ᱧᱮᱞ ᱠᱟᱱᱟ ᱯᱮ, ᱛᱚ ᱛᱤᱦᱤᱧ ᱞᱮᱴ ᱠᱟᱱᱟᱭ ᱦᱮᱡ ᱛᱮ᱾ ᱚᱠᱟ ᱠᱚᱨᱮ ᱪᱟᱞᱟᱣ ᱪᱟᱞᱟᱣ ᱛᱮ ᱦᱤᱡᱩᱜ ᱜᱮᱭᱟ᱾ ᱱᱩᱭ ᱫᱚ ᱠᱳᱢᱯᱟᱱᱤ ᱥᱮᱫ ᱠᱷᱚᱡ ᱜᱮ ᱚᱱᱮ ᱢᱟᱹᱞᱤᱠ ᱴᱟᱜ ᱜᱮ ᱮᱢᱚᱜ ᱜᱮᱭᱟᱭ ᱪᱟ᱾ ᱟᱨ ᱱᱚᱰᱮᱱᱟᱜ ᱥᱟᱢᱳᱥᱟ ᱠᱚ ᱧᱮᱞ ᱯᱮ᱾ ᱱᱩᱭ ᱦᱟᱲᱟᱢ ᱜᱮ ᱟᱹᱜᱩᱭ ᱜᱮᱭᱟᱭ᱾ ᱛᱚ ᱛᱤᱦᱤᱧ ᱫᱚ 12 ᱵᱟᱡᱟ ᱩᱛᱟᱹᱨ ᱠᱟᱫᱟᱭ ᱱᱟᱦᱟᱜ, 10 ᱵᱟᱡᱟᱭ ᱦᱤᱡᱩᱜ ᱜᱮᱭᱟᱭ ᱱᱟᱦᱟᱜ᱾ ᱛᱚ ᱥᱟᱭᱤᱰ ᱛᱮ ᱱᱚᱣᱟ ᱤᱭᱟᱹ ᱨᱮᱱᱟᱜ ᱧᱮᱞ ᱫᱟᱲᱮᱭᱟᱜ ᱠᱟᱱᱟ ᱯᱮ, ᱯᱩᱞᱤᱭᱳ ᱥᱩᱞᱤᱭᱳ ᱦᱩᱭ ᱡᱟᱦᱟᱱ ᱠᱟᱫᱮᱭᱟ ᱤᱭᱟᱹ ᱠᱚᱫᱚ, ᱥᱟᱢᱳᱥᱟ ᱠᱚᱫᱚ᱾ ᱫᱤᱱᱮᱠ ᱫᱤᱱᱮᱠ ᱠᱟᱹᱴᱤᱡ ᱛᱮᱜᱮ ᱤᱫᱤᱭᱮᱫ ᱠᱟᱱᱟ᱾ ᱛᱚ ᱢᱤᱫᱴᱮᱱ ᱠᱟᱛᱮ ᱥᱟᱢᱳᱥᱟ ᱟᱨ ᱪᱟᱭ ᱱᱟᱦᱟᱜ ᱧᱩ ᱞᱮᱜᱮ ᱱᱟ᱾ समोसा। कोई नहीं खा रहा है। कुत्ता नहीं खा रहा है। वो कुत्ता नहीं खाता है, मैं कल दिया था ना समोसा। वो नहीं खाता है। ये चिकन खाएगा, मछली खाएगा। वो पाव रोटी का खाएगा, रोटी खाएगा। साला 12 बजे पिला दिया था। 12:30 बजे। 20 हो गया। 40 ମିନିଟ୍ ଆଉ ଥରେ ଗୋଳା ହେବା ହେଇଯିବ ଆଉ। और 40 मिनट तो खाना ही खाएगा। ᱟᱨ ᱱᱤᱛᱚᱝ ᱫᱚᱯᱮ ᱧᱮᱞ ᱫᱟᱲᱮᱭᱟᱹᱧ ᱠᱟᱱᱟ ᱜᱟᱛᱮ ᱠᱚ, ᱛᱩᱯᱩ ᱥᱟᱯᱷᱟ ᱵᱟᱲᱟ ᱠᱟᱛᱮ ᱨᱮᱰᱤ ᱠᱟᱱᱟ᱾ ᱛᱚ ᱛᱷᱚᱲᱟ ᱢᱟᱨᱠᱮᱴ ᱥᱮᱫ ᱪᱟᱞᱟᱣ ᱦᱩᱭᱩᱜᱼᱟ᱾ ᱛᱚ ᱢᱟᱨᱠᱮᱴ ᱪᱟᱞᱟᱣ ᱦᱤᱡᱩᱜ ᱟᱵᱚᱱ, ᱠᱟᱹᱴᱤᱡ ᱜᱟᱱ ᱥᱚᱵᱽᱡᱤ ᱠᱚ ᱦᱟᱛᱟᱣ ᱦᱩᱭᱩᱜᱼᱟ᱾ ᱱᱤᱛ ᱜᱮᱞᱮ ᱪᱷᱩᱴᱤᱱᱟ᱾ ᱛᱚ ᱛᱮᱦᱮᱧ ᱫᱚ ᱡᱚᱞᱫᱤ ᱧᱚᱜ ᱜᱮᱞᱮ ᱪᱷᱩᱴᱤᱱᱟ, ᱢᱟᱨᱠᱮᱴ ᱫᱤᱱ ᱠᱟᱱᱟ ᱛᱚ᱾ ᱛᱚ ᱚᱱᱟ ᱠᱷᱟᱹᱛᱤᱨ ᱛᱩᱯᱩ ᱥᱟᱯᱷᱟ ᱵᱟᱲᱟ ᱠᱟᱛᱮ ᱨᱮᱰᱤ ᱠᱟᱱᱟ, ᱪᱟᱞᱟᱜᱼᱟ ᱱᱟᱦᱟᱜ ᱢᱟᱨᱠᱮᱴ ᱤᱧ ᱫᱮᱠᱷᱟᱣ ᱟᱯᱮᱭᱟ ᱱᱚᱸᱰᱮᱱᱟᱜ ᱢᱟᱨᱠᱮᱴ᱾ ᱟᱨ ᱱᱚᱜᱼᱚ ᱱᱚᱸᱰᱮ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱢᱟᱨᱠᱮᱴ ᱛᱮᱦᱮᱧ ᱥᱩᱠᱩᱨᱵᱟᱨ ᱫᱤᱱ ᱱᱚᱜᱼᱚ ᱱᱚᱝᱠᱟ ᱢᱟᱨᱠᱮᱴ ᱞᱟᱜᱟᱜ ᱜᱮᱭᱟ, ᱟᱹᱭᱩᱵ ᱞᱟᱜᱟᱜ ᱜᱮᱭᱟ, ᱫᱤᱱ ᱨᱮᱫᱚ ᱵᱟᱝ ᱞᱟᱜᱟᱜ ᱜᱮᱭᱟ᱾ ᱧᱮᱞ ᱫᱟᱲᱮᱭᱟᱜ ᱠᱟᱱᱟ ᱯᱮ ᱟᱹᱭᱩᱵ ᱥᱚᱢᱚᱭ ᱠᱟᱹᱢᱤ ᱠᱷᱚᱱ ᱪᱷᱩᱴᱤ ᱠᱟᱛᱮ ᱱᱤᱛᱚᱝ ᱞᱮ ᱦᱮᱡ ᱠᱟᱱᱟ᱾ ᱛᱚ ᱧᱮᱞ ᱫᱟᱲᱮᱭᱟᱜ ᱠᱟᱱᱟ ᱯᱮ ᱱᱚᱝᱠᱟ ᱥᱚᱵᱽᱡᱤ ᱠᱚ ᱞᱟᱜᱟᱜ ᱜᱮᱭᱟ᱾ ᱟᱹᱭᱩᱵ ᱥᱚᱢᱚᱭ ᱦᱚᱸ ᱠᱷᱟᱹᱞᱤ ᱞᱟᱜᱟᱜ ᱜᱮᱭᱟ ᱱᱚᱛᱮ ᱫᱚ᱾ ᱛᱮᱦᱮᱧ ᱥᱩᱠᱩᱨᱵᱟᱨ ᱫᱤᱱ ᱠᱟᱱᱟ, ᱛᱚ ᱥᱩᱠᱩᱨᱵᱟᱨ ᱫᱤᱱ ᱟᱹᱭᱩᱵ ᱢᱟᱱᱮ 2ᱴᱟ ᱵᱟᱡᱟ ᱠᱷᱚᱱ ᱞᱟᱜᱟᱜ ᱜᱮᱭᱟ᱾ ᱟᱭᱢᱟ ᱞᱟᱹᱴᱩ ᱜᱮᱭᱟ, ᱧᱮᱞ ᱫᱟᱲᱮᱭᱟᱜ ᱠᱟᱱᱟ ᱯᱮ᱾ ᱱᱚᱣᱟ ᱫᱚ ᱟᱹᱭᱩᱵ ᱵᱟᱡᱟᱨ᱾ ᱱᱚᱸᱰᱮ ᱧᱮᱞ ᱫᱟᱲᱮᱭᱟᱜ ᱠᱟᱱᱟ ᱯᱮᱸᱭᱟᱡᱽ ᱠᱚ, ᱟᱹᱞᱩ ᱠᱚ, ᱱᱚᱸᱰᱮ ᱱᱚᱜᱼᱚ ᱱᱚᱝᱠᱟ ᱩᱛᱩ ᱢᱟᱨᱠᱮᱴ᱾ ᱟᱭᱢᱟ ᱞᱟᱹᱴᱩ ᱞᱟᱹᱴᱩ, ᱟᱭᱢᱟ ᱞᱟᱹᱴᱩ ᱛᱮ ᱢᱮᱱᱟᱜᱼᱟ ᱩᱛᱩ ᱢᱟᱨᱠᱮᱴ, ᱧᱮᱞ ᱫᱟᱲᱮᱭᱟᱜ ᱠᱟᱱᱟ ᱯᱮ᱾ ᱵᱷᱤᱰᱤᱭᱳ ᱨᱮᱜᱮ ᱵᱮᱱᱟᱣ ᱛᱟᱦᱮᱱ ᱯᱮ ᱧᱮᱞ ᱛᱮ ᱪᱮᱫ ᱞᱮᱠᱟ ᱦᱚᱲ ᱠᱚ ᱵᱷᱤᱲ ᱠᱚ ᱦᱩᱭᱩᱜ ᱜᱮᱭᱟ ᱜᱟᱛᱮ ᱠᱚ᱾ 3 ᱠᱮᱡᱤ ᱨᱮ 100 ᱴᱟᱠᱟ, 3 ᱠᱮᱡᱤ ᱨᱮ 100 ᱴᱟᱠᱟ ᱢᱮᱱᱮᱫᱼᱟᱭ ᱜᱟᱛᱮ ᱠᱚ᱾ ᱧᱮᱞ ᱫᱟᱲᱮᱭᱟᱜ ᱠᱟᱱᱟ ᱯᱮ ᱟᱹᱞᱩ ᱱᱚᱰᱮᱱᱟᱜ᱾ ᱚᱱᱮ ᱚᱱᱟ ᱠᱚᱨᱮ ᱜᱤᱫᱟᱹᱨ ᱠᱚᱣᱟᱜ ᱤᱭᱟᱹ ᱠᱚ ᱵᱚᱥᱛᱩ ᱠᱚ ᱟᱹᱠᱷᱨᱤᱧ ᱮᱫᱟ, ᱧᱮᱞ ᱫᱟᱲᱮ᱾ ᱩᱛᱩ ᱠᱚ ᱱᱚᱜᱼᱚ ᱱᱚᱝᱠᱟ ᱢᱮᱱᱟᱜᱼᱟ, ᱠᱚᱞ ᱠᱟᱭᱨᱟ ᱠᱚ ᱧᱮᱞ ᱫᱟᱲᱮᱭᱟᱜ ᱠᱟᱱᱟ ᱯᱮ᱾ ᱦᱚᱲ ᱯᱩᱨᱟᱹ ᱵᱷᱤᱲ ᱦᱮᱡ ᱢᱮᱱᱟᱜ ᱠᱚᱣᱟ, ᱧᱮᱞ ᱫᱟᱲᱮᱭᱟᱜ ᱠᱟᱱᱟ ᱯᱮ᱾ ᱚᱱᱮ ᱚᱱᱟ ᱠᱚᱨᱮ ᱠᱚ ᱥᱟᱡᱟᱣ ᱫᱚᱦᱚ ᱠᱟᱫᱟ ᱵᱟᱹᱴᱤ ᱵᱟᱹᱴᱤ, ᱧᱮᱞ ᱫᱟᱲᱮᱭᱟᱜ ᱠᱟᱱᱟ ᱯᱮ᱾ ᱵᱟᱹᱴᱤ ᱨᱮᱱᱟᱜ ᱵᱷᱟᱜᱽ ᱠᱟᱛᱮ ᱠᱚ ᱫᱚᱦᱚ ᱠᱟᱫᱟ ᱚᱱᱟ ᱫᱚ᱾ ᱞᱟᱭᱤᱴ ᱠᱚ ᱞᱟᱜᱟᱣ ᱠᱟᱫᱟ ᱱᱚᱜᱼᱚ ᱱᱚᱝᱠᱟ᱾ ᱩᱛᱩ ᱢᱟᱨᱠᱮᱴ ᱠᱟᱱᱟ ᱱᱚᱣᱟ ᱫᱚ, ᱧᱮᱞ ᱫᱟᱲᱮᱭᱟᱜ ᱠᱟᱱᱟ ᱯᱮ ᱜᱟᱛᱮ ᱠᱚ᱾ ᱚᱱᱟ ᱠᱚᱨᱮ ᱵᱮᱞᱟᱛᱤ ᱠᱚ ᱢᱮᱱᱟᱜᱼᱟ, ᱪᱮᱫ ᱞᱮᱠᱟ ᱧᱮᱞ ᱫᱟᱲᱮᱭᱟᱜ ᱠᱟᱱᱟ ᱯᱮ, ᱯᱷᱩᱞ ᱠᱚᱵᱤ ᱠᱚ, ᱱᱚᱝᱠᱟ ᱦᱚᱛᱚᱫ ᱠᱚ, ᱢᱟᱨᱟᱝ ᱢᱟᱨᱟᱝ ᱯᱷᱩᱞ ᱠᱚᱵᱤ ᱢᱮᱱᱟᱜᱼᱟ ᱱᱚᱰᱮ᱾ ᱧᱮᱞ ᱯᱮ, ᱠᱚᱸᱦᱰᱟ ᱠᱚ, ᱱᱚᱜᱼᱚ ᱱᱚᱝᱠᱟᱱ, ᱱᱚᱜᱼᱚ ᱱᱚᱣᱟ ᱫᱚ ᱜᱳᱞ ᱱᱤᱢᱩ ᱠᱟᱱᱟ᱾ ᱟᱫᱟ ᱠᱚ ᱡᱚᱛᱚ ᱢᱮᱱᱟᱜᱼᱟ᱾ ᱨᱟᱹᱥᱩᱱ ᱱᱚᱰᱮ ᱞᱟᱭᱤᱱ ᱞᱟᱭᱤᱱ ᱮ ᱫᱚᱦᱚ ᱠᱟᱜᱼᱟ, ᱧᱮᱞ ᱫᱟᱲᱮᱭᱟᱜ ᱠᱟᱱᱟ ᱯᱮ᱾ ᱥᱩᱱᱩᱢ ᱠᱚ ᱡᱚᱛᱚ ᱦᱟᱱᱮ ᱦᱟᱱᱛᱮ ᱞᱟᱦᱟ ᱥᱮᱫ ᱫᱚ ᱢᱟᱱᱮ ᱞᱩᱜᱽᱲᱤ ᱫᱚᱠᱟᱱ ᱠᱚ ᱢᱮᱱᱟᱜᱼᱟ ᱥᱮ ᱵᱟᱹᱱᱩᱜᱼᱟ? ᱟᱵᱚ ᱦᱚᱸ ᱯᱨᱚᱛᱷᱚᱢ, ᱚ, ᱢᱮᱱᱟᱜᱼᱟ ᱦᱟᱱᱮ ᱦᱟᱱᱛᱮ, ᱟᱵᱚ ᱦᱚᱸ ᱯᱨᱚᱛᱷᱚᱢ ᱵᱟᱨ ᱵᱚᱱ ᱦᱮᱡ ᱠᱟᱱᱟ᱾ ᱟᱨ ᱱᱚᱱᱛᱮ ᱧᱮᱞ ᱯᱮ, ᱵᱮᱜᱽ ᱠᱚ ᱟᱹᱰᱤ ᱢᱚᱡᱽ ᱢᱚᱡᱽ ᱧᱮᱞᱚᱜ ᱠᱟᱱᱟ ᱵᱮᱜᱽ ᱴᱟᱜ᱾ ᱦᱟᱹᱠᱩ ᱚᱸᱰᱮ, ᱟᱨ ᱱᱚᱸᱰᱮ ᱧᱮᱞ ᱯᱮ ᱵᱮᱜᱽ ᱢᱮᱱᱟᱜᱼᱟ᱾ ᱱᱚᱣᱟ ᱠᱚᱨᱮ ᱟᱨ ᱴᱮᱴᱩ ᱫᱚᱠᱟᱱ ᱠᱚ ᱠᱷᱩᱞᱟᱹᱣ ᱠᱟᱫᱟ ᱱᱚᱸᱰᱮ, ᱧᱮᱞ ᱫᱟᱲᱮᱭᱟᱜ ᱠᱟᱱᱟ ᱯᱮ᱾ ᱞᱩᱜᱽᱲᱤᱡ ᱠᱚ, ᱦᱟᱱᱮ ᱦᱟᱸᱰᱮ ᱵᱮᱜᱽ ᱴᱟᱜ ᱢᱚᱡᱟ ᱧᱮᱞᱚᱜ ᱠᱟᱱᱟ, ᱚᱱᱮ ᱚᱱᱟ ᱵᱮᱜᱽ ᱠᱚ ᱟᱹᱰᱤ ᱢᱚᱡᱽ ᱧᱮᱞᱚᱜ ᱠᱟᱱᱟ᱾ ᱱᱚᱣᱟ ᱠᱚᱫᱚ ᱥᱮᱠᱮᱱᱰ ᱦᱮᱱᱰ ᱞᱩᱜᱽᱲᱤᱡ ᱥᱮ ᱪᱮᱫ ᱡᱟᱱᱚ, ᱥᱮᱠᱮᱱᱰ ᱦᱮᱱᱰ ᱞᱩᱜᱽᱲᱤᱡ ᱯᱮᱱᱴ ᱠᱟᱱᱟ ᱱᱚᱣᱟ ᱠᱚᱫᱚ, ᱧᱮᱞ ᱫᱟᱲᱮᱭᱟᱜ ᱠᱟᱱᱟ ᱯᱮ᱾ ᱞᱚᱝ ᱯᱮᱱᱴ, ᱡᱤᱱᱥ ᱞᱚᱝ ᱯᱮᱱᱴ, ᱥᱟᱨᱴ ᱠᱚ, ᱴᱤ ᱥᱟᱨᱴ ᱠᱚ, ᱥᱮᱠᱮᱱᱰ ᱦᱮᱱᱰ ᱠᱟᱱᱟ ᱱᱚᱣᱟ ᱠᱚᱫᱚ᱾ ᱜᱟᱢᱪᱷᱟ᱾ ভাল লাগিছে ন গামছাটো? 100? 60 ருபீஸ் அது. 10 ரூபா கம்மி பண்ணணும். 10 ரூபா தான் கிடைக்குங்க. 10 ரூபா தான் கிடைக்கும். கிளாத் மாறுதுல்ல. 110 ᱴᱟᱠᱟ᱾ ᱵᱟᱨᱭᱟ 110 ᱴᱟᱠᱟ ᱦᱟᱛᱟᱣ ᱠᱮᱫᱟᱭ, ᱧᱮᱞ ᱫᱟᱲᱮᱭᱟᱜ ᱠᱟᱱᱟ ᱯᱮ᱾ 70 ருபீஸ். பாக்கெட் இல்லாமையா? இருக்கு, இருக்கு, தரேன். ᱦᱟᱯ ᱯᱮᱱᱴ ᱠᱚ ᱢᱮᱱᱟᱜᱼᱟ ᱱᱚᱰᱮ, ᱧᱮᱞ ᱫᱟᱲᱮᱭᱟᱜ ᱠᱟᱱᱟ ᱯᱮ᱾ ಸೈಜ್ ಏನಲ್ಲ, ಅದೋಡ ಬೇರೆ ಸೈಜ್ ಬೇರೆಸ್ತಾ. ᱱᱚᱰᱮ ᱦᱟᱹᱠᱩ ᱧᱮᱞ ᱠᱚᱯᱮ, ᱪᱮᱫ ᱞᱮᱠᱟ ᱦᱟᱹᱠᱩ ᱠᱚ ᱢᱮᱱᱟᱜ ᱠᱚᱣᱟ᱾ ᱨᱳᱦᱩ ᱦᱟᱹᱠᱩ ᱠᱚ ᱢᱮᱱᱟᱜ ᱠᱚᱣᱟ ᱱᱚᱰᱮ᱾ ᱪᱤᱞᱤ ᱦᱟᱹᱠᱩ ᱪᱚᱝ ᱠᱟᱱᱟ ᱠᱚ ᱱᱩᱠᱩ? ᱱᱩᱠᱩ ᱫᱚ ᱵᱚᱨᱟᱞᱤ ᱦᱟᱹᱠᱩ ᱠᱟᱱᱟ ᱠᱚ᱾ ᱜᱷᱟᱥ ᱠᱟᱯ ᱠᱚ, ᱵᱚᱨᱟᱞᱤ ᱠᱚ ᱢᱮᱱᱟᱜ ᱠᱚᱣᱟ ᱱᱚᱰᱮ ᱫᱚ᱾ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱢᱚᱱᱤᱦᱟᱨᱤ ᱫᱚᱠᱟᱱ ᱠᱚ ᱢᱮᱱᱟᱜᱼᱟ ᱱᱚᱰᱮ᱾ ᱢᱟᱱᱮ ᱱᱚᱰᱮ ᱫᱚ ᱩᱛᱩ ᱠᱚ ᱵᱟᱡᱟᱨ ᱜᱮ ᱵᱮᱥᱤ᱾ ᱱᱚᱰᱮ ᱥᱮᱱᱰᱮᱞ ᱠᱚ ᱢᱮᱱᱟᱜᱼᱟ ᱱᱚᱜᱼᱚ ᱱᱚᱝᱠᱟ᱾ ᱢᱟᱱᱮ ᱱᱚᱰᱮ ᱩᱛᱩ ᱨᱮᱱᱟᱜ ᱢᱟᱨᱠᱮᱴ ᱜᱮ ᱵᱮᱥᱤ ᱱᱚᱰᱮ ᱫᱚ᱾ ᱱᱚᱣᱟ ᱠᱟᱭᱨᱟ ᱠᱚ ᱱᱚᱜᱼᱚ ᱱᱚᱝᱠᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱟᱹᱞᱩ ᱜᱮ ᱟᱹᱞᱩ ᱠᱚ ᱫᱚᱦᱚ ᱠᱟᱫᱟ ᱱᱚᱰᱮ, ᱧᱮᱞ ᱫᱟᱲᱮᱭᱟᱜ ᱠᱟᱱᱟ ᱯᱮ᱾ ᱦᱟᱱᱟ ᱦᱟᱱᱟ ᱠᱚᱨᱮ ᱞᱟᱭᱤᱴ ᱜᱮ ᱞᱟᱭᱤᱴ ᱢᱮᱱᱟᱜᱼᱟ᱾ ᱱᱚᱰᱮ ᱧᱮᱞ ᱫᱟᱯᱮ ᱞᱟᱭᱤᱴ ᱠᱚ ᱪᱮᱫ ᱞᱮᱠᱟ ᱡᱩᱞᱩᱜ᱾ ᱠᱟᱹᱴᱤᱡ ᱜᱤᱫᱽᱨᱟᱹ ᱱᱚᱣᱟ ᱫᱚ ᱠᱟᱱᱟ, ᱠᱟᱹᱴᱤᱡ ᱜᱤᱫᱽᱨᱟᱹ ᱠᱚ ᱟᱹᱠᱷᱨᱤᱧᱮᱜᱼᱟ᱾ ᱟᱨ ᱱᱚᱰᱮ ᱯᱮᱸᱭᱟᱡᱽ ᱠᱚ ᱵᱚᱦᱩᱛ ᱫᱟᱢ ᱱᱚᱛᱮ ᱯᱮᱸᱭᱟᱡᱽ ᱠᱚ ᱱᱟᱦᱟᱜ᱾ ᱱᱚᱣᱟ ᱫᱚ ᱟᱭᱢᱟ ᱟᱭᱢᱟ ᱯᱮᱸᱭᱟᱡᱽ᱾ ᱦᱚᱲ ᱧᱮᱞᱮᱫ ᱠᱚᱣᱟ ᱯᱮ ᱪᱮᱫ ᱞᱮᱠᱟ ᱵᱷᱤᱲ ᱦᱩᱭᱩᱜ ᱠᱟᱱᱟ ᱠᱚ ᱟᱹᱭᱩᱵ ᱥᱚᱢᱚᱭ᱾ ᱱᱤᱛᱚᱝ ᱡᱚᱛᱚ ᱦᱚᱲ ᱠᱟᱹᱢᱤ ᱥᱟᱹᱢᱤ ᱠᱷᱚᱱ ᱠᱚ ᱦᱤᱡᱩᱜ ᱜᱮᱭᱟ ᱛᱚ, ᱚᱠᱚᱭ 12 ᱜᱷᱚᱱᱴᱟᱭ ᱠᱟᱹᱢᱤ ᱜᱮᱭᱟᱭ, ᱚᱠᱚᱭ 8 ᱜᱷᱚᱱᱴᱟᱭ ᱠᱟᱹᱢᱤ ᱜᱮᱭᱟᱭ, ᱡᱚᱛᱚ ᱟᱹᱭᱩᱵ ᱥᱚᱢᱚᱭ ᱠᱚ ᱦᱤᱡᱩᱜ ᱜᱮᱭᱟ ᱢᱟᱨᱠᱮᱴ ᱞᱟᱹᱜᱤᱫ᱾ ᱧᱮᱞ ᱫᱟᱲᱮᱭᱟᱜ ᱠᱟᱱᱟ ᱯᱮ ᱢᱟᱨᱠᱮᱴ ᱮᱨᱤᱭᱟ᱾ 40 ᱴᱟᱠᱟᱭ ᱢᱮᱱᱮᱫᱼᱟ ᱱᱚᱰᱮ ᱠᱮᱡᱤ, 40 ᱴᱟᱠᱟ, 50 ᱴᱟᱠᱟ ᱠᱮᱡᱤ ᱢᱮᱱᱮᱫᱼᱟ᱾ ᱧᱮᱞ ᱫᱟᱲᱮᱭᱟᱜ ᱠᱟᱱᱟ ᱯᱮ ᱱᱚᱰᱮ ᱯᱷᱩᱞ ᱠᱚᱵᱤ ᱱᱚᱰᱮ 40 ᱴᱟᱠᱟ, 50 ᱴᱟᱠᱟ ᱠᱮᱡᱤ ᱜᱟᱛᱮ ᱠᱚ᱾ ᱡᱚᱛᱚ ᱱᱚᱣᱟ ᱠᱚᱨᱮ ᱢᱟᱱᱮ ᱵᱟᱹᱴᱤ ᱥᱤᱥᱴᱮᱢ ᱦᱚᱸᱠᱚ ᱟᱹᱠᱷᱨᱤᱧ ᱜᱮᱭᱟ, ᱵᱟᱹᱴᱤ ᱵᱟᱹᱴᱤ ᱠᱚ ᱟᱹᱠᱷᱨᱤᱧ ᱜᱮᱭᱟ ᱩᱛᱩ ᱠᱚ᱾ ᱧᱮᱞ ᱫᱟᱲᱮᱭᱟᱜ ᱠᱟᱱᱟ ᱯᱮ᱾ 40 ᱴᱟᱠᱟ, 40 ᱴᱟᱠᱟ, 50 ᱴᱟᱠᱟ᱾ ᱱᱚᱣᱟ ᱠᱚᱨᱮ ᱵᱮᱞᱟᱛᱤ ᱧᱮᱞ ᱫᱟᱲᱮ, ᱥᱟᱭᱤᱡᱽ ᱥᱟᱭᱤᱡᱽ ᱨᱮᱱᱟᱜ ᱵᱮᱞᱟᱛᱤ ᱢᱮᱱᱟᱜᱼᱟ, ᱠᱟᱹᱴᱤᱡᱟᱜ ᱞᱟᱹᱴᱩ ᱚᱱᱠᱟ ᱡᱚᱛᱚ ᱥᱟᱭᱤᱡᱽ ᱨᱮᱱᱟᱜ ᱵᱮᱞᱟᱛᱤ ᱢᱮᱱᱟᱜᱼᱟ᱾ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ᱾ ᱟᱹᱭᱩᱵ ᱠᱚᱢ ᱥᱮ ᱠᱚᱢ 11 ᱵᱟᱡᱟ ᱫᱷᱟᱹᱵᱤᱡ ᱱᱚᱰᱮ ᱢᱟᱨᱠᱮᱴ ᱞᱟᱜᱟᱜᱼᱟ᱾ ᱛᱤᱱᱟᱹᱜ ᱵᱷᱤᱲ ᱦᱚᱲ ᱧᱮᱞ ᱫᱟᱲᱮᱭᱟᱜ ᱠᱟᱱᱟ ᱯᱮ᱾ ᱱᱚᱸᱰᱮ ᱞᱟᱭᱤᱴ ᱧᱮᱞ ᱯᱮ, ᱟᱹᱰᱤ ᱢᱚᱡᱽ ᱧᱮᱞᱚᱜ ᱠᱟᱱᱟ᱾ ᱱᱚᱜᱼᱚ ᱱᱚᱝᱠᱟ᱾ ᱛᱚ ᱢᱤᱫ ᱨᱚᱠᱚᱢ ᱢᱟᱱᱮ ᱱᱚᱸᱰᱮ ᱨᱮᱱ ᱦᱚᱲ ᱫᱚᱠᱚ ᱠᱟᱹᱢᱤᱭᱟ, ᱛᱚ ᱢᱤᱫ ᱨᱚᱠᱚᱢ ᱠᱚ ᱠᱟᱹᱢᱤᱭᱟ᱾ ᱦᱟᱯᱛᱟ ᱨᱮ ᱥᱩᱠᱨᱵᱟᱨ ᱫᱤᱱ ᱱᱚᱸᱰᱮ ᱵᱟᱡᱟᱨ ᱠᱚ ᱫᱚᱦᱚ ᱠᱟᱫᱟ, ᱛᱚ ᱵᱟᱡᱟᱨ ᱠᱚ ᱦᱟᱯᱛᱟ ᱨᱮ᱾ ᱦᱟᱛᱟᱣ ᱠᱩᱲᱟᱹᱣ ᱠᱮᱫᱟᱞᱮ ᱜᱟᱛᱮ ᱠᱚ, ᱩᱛᱩ ᱠᱚ ᱵᱟᱡᱟᱨ ᱦᱟᱛᱟᱣ ᱠᱩᱲᱟᱹᱣ ᱱᱟ᱾ ᱟᱨ ᱱᱚᱛᱮ ᱪᱮᱫ ᱠᱚ ᱟᱹᱠᱷᱨᱤᱧ ᱫᱟ ᱧᱮᱞ ᱟᱵᱚᱱ᱾ ᱱᱚᱛᱮ ᱫᱚ ᱡᱚᱢ ᱧᱩ ᱛᱮᱱᱟᱜ ᱠᱚ ᱟᱹᱠᱷᱨᱤᱧᱮᱜᱼᱟ, ᱟᱲᱟᱜ ᱠᱚ ᱟᱹᱠᱷᱨᱤᱧᱮᱜᱼᱟ᱾ ᱱᱚᱜᱼᱚᱸᱰᱮ ᱧᱮᱞ ᱫᱟᱲᱮᱭᱟᱜ ᱠᱟᱱᱟ ᱯᱮ, ᱪᱮᱫ ᱟᱲᱟᱜ ᱠᱚ ᱠᱟᱱᱟ ᱡᱮᱱᱚ ᱱᱚᱣᱟ ᱠᱚ᱾ ᱢᱩᱱᱜᱟᱹ ᱟᱲᱟᱜ ᱠᱚ ᱟᱹᱠᱷᱨᱤᱧᱟ ᱱᱚᱰᱮ᱾ ᱢᱩᱱᱜᱟᱹ ᱟᱲᱟᱜ ᱦᱚᱸᱠᱚ ᱟᱹᱠᱷᱨᱤᱧᱟ ᱜᱟᱛᱮ ᱠᱚ, ᱧᱮᱞ ᱫᱟᱲᱮᱭᱟᱜ ᱠᱟᱱᱟ ᱯᱮ᱾ ᱢᱩᱱᱜᱟᱹ ᱟᱲᱟᱜ ᱠᱟᱱᱟ ᱱᱚᱣᱟ ᱫᱚ᱾ কি শাক হয় এইটো? দে, মই ধৰিম দে। শাক। কি শাক হয় জানো? মৰা টেঙা। এনেকা তোৰ ওপৰত কেলা। ᱪᱮᱫ ᱟᱲᱟᱜ ᱠᱚ ᱰᱷᱮᱨ ᱢᱮᱱᱟᱜᱼᱟ᱾ ᱱᱚᱣᱟ ᱫᱚ ᱟᱲᱟᱜ ᱵᱟᱡᱟᱨ ᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱣᱟ ᱟᱲᱟᱜ ᱵᱟᱡᱟᱨ ᱨᱮᱱᱟᱜ ᱫᱚᱠᱟᱱ ᱫᱚ᱾ ᱛᱚ ᱵᱟᱡᱟᱨ ᱠᱷᱚᱱ ᱦᱮᱡ ᱦᱩᱭᱱᱟ ᱜᱟᱛᱮ ᱠᱚ, ᱟᱨ ᱱᱤᱛᱚᱝ ᱦᱮᱡ ᱠᱟᱛᱮ ᱫᱩᱲᱩᱵ ᱵᱟᱲᱟ ᱦᱩᱭᱱᱟ, ᱰᱨᱮᱥ ᱯᱷᱨᱮᱥ ᱵᱚᱫᱞᱤ ᱠᱟᱛᱮ᱾ ᱛᱚ ᱥᱚᱢᱚᱭ ᱦᱚᱸ ᱵᱚᱦᱩᱛ ᱦᱩᱭᱱᱟ ᱟᱨ ᱵᱷᱤᱰᱤᱭᱳ ᱦᱚᱸ ᱟᱹᱰᱤ ᱫᱤᱜᱷᱚᱞ ᱜᱮ ᱦᱩᱭᱱᱟ ᱠᱤ ᱡᱟᱱᱤ ᱜᱟᱛᱮ ᱠᱚ᱾ ᱛᱚ ᱡᱩᱫᱤ ᱵᱮᱥ ᱵᱩᱡᱷᱟᱹᱣ ᱠᱮᱫᱟ ᱯᱮ, ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱟᱯᱮ ᱢᱮᱱᱛᱮᱧ ᱟᱥᱨᱟᱧ ᱫᱚᱦᱚᱭᱮᱫᱟ᱾ M2B Santali blog channel ᱥᱮᱱ ᱠᱷᱚᱱ ᱤᱧ ᱜᱮ ᱢᱤᱴᱷᱩᱱ ᱴᱩᱰᱩ᱾ ᱛᱚ ᱵᱤᱫᱟᱹᱭᱤᱧ ᱦᱟᱛᱟᱣ ᱠᱷᱚᱡᱚᱜ ᱠᱟᱱᱟ, ᱧᱟᱯᱟᱢᱚᱜᱼᱟ ᱵᱚᱱ ᱟᱨᱚ ᱱᱮᱠᱥᱴ ᱵᱞᱚᱜ ᱵᱷᱤᱰᱤᱭᱳ ᱨᱮ᱾ ᱛᱚ ᱟᱯᱮᱭᱟᱜ ᱠᱷᱮᱭᱟᱞ ᱫᱚᱦᱚᱭ ᱯᱮ, ᱥᱩᱨ ᱥᱩᱯᱩᱨ ᱦᱚᱸ ᱠᱷᱮᱭᱟᱞ ᱫᱚᱦᱚᱭ ᱛᱟᱵᱚᱱ ᱯᱮ᱾ ᱛᱚ ᱧᱟᱯᱟᱢ ᱟᱵᱚᱱ ᱟᱹᱰᱤ ᱡᱚᱞᱫᱤ ᱜᱮ᱾ ᱡᱮᱭ ᱦᱤᱱᱫ, ᱡᱮᱭ ᱵᱷᱟᱨᱚᱛ᱾